ᱡᱷᱚᱛᱚ ᱠᱚ ᱥᱟᱹᱜᱩᱱ ᱫᱟᱨᱟᱢ ᱟᱨ ᱢᱤᱫᱴᱟᱝ ᱵᱷᱤᱰᱤᱭᱳ ᱠᱟᱛᱮ ᱥᱮᱴᱮᱨ ᱦᱩᱭ ᱠᱟᱱᱟ᱾ ᱛᱚᱵᱮ ᱛᱮᱦᱮᱧᱟᱜ ᱴᱚᱯᱤᱠ ᱫᱚ ᱟᱵᱚ ᱵᱟᱨᱭᱟ ᱠᱟᱛᱮ ᱦᱩᱭᱩᱜᱼᱟ, ᱡᱮ ᱢᱤᱫᱴᱟᱝ ᱫᱚ ᱰᱟᱹᱦᱲᱤ ᱢᱮᱱᱟᱜ ᱠᱚᱣᱟ ᱥᱮ ᱵᱟᱹᱪᱩᱜ ᱠᱚᱣᱟ, ᱟᱨ ᱢᱤᱫᱴᱤᱡ ᱫᱚ ᱢᱮᱱᱟᱜ ᱠᱚᱣᱟ᱾ ᱱᱤᱛᱚᱜ ᱫᱚᱵᱚᱱ ᱠᱟᱛᱷᱟᱜᱼᱟ ᱡᱮ ᱰᱟᱹᱦᱲᱤ ᱢᱮᱱᱟᱜ ᱠᱚᱣᱟ ᱥᱮ ᱵᱟᱹᱱᱩᱜ ᱠᱚᱣᱟ᱾ ᱛᱚ ᱟᱵᱚ ᱥᱟᱱᱛᱟᱲ ᱥᱟᱶᱛᱟ ᱨᱮ ᱵᱟᱝ ᱟᱹᱫᱤᱵᱟᱹᱥᱤ ᱦᱚᱲ ᱠᱚ ᱪᱮᱛᱟᱱ ᱨᱮ ᱡᱮ ᱵᱤᱥᱛᱤ ᱵᱚᱱ ᱢᱮᱱᱟ ᱰᱟᱹᱦᱲᱤ ᱢᱮᱱᱟᱜ ᱠᱚᱣᱟ᱾ ᱛᱚ ᱡᱩᱫᱤ ᱰᱟᱹᱦᱲᱤ ᱢᱮᱱᱟᱜ ᱠᱚᱣᱟ, ᱢᱤᱫᱴᱟᱝ ᱯᱚᱭᱮᱱᱴ ᱵᱚᱱ ᱧᱮᱞᱟ᱾ ᱟᱪᱪᱷᱟ, ᱯᱨᱚᱠᱨᱤᱛ ᱨᱮ ᱰᱟᱹᱦᱲᱤ ᱚᱠᱟ ᱞᱮᱠᱟᱱ ᱦᱚᱲ ᱠᱚ ᱢᱮᱛᱟ ᱠᱚ ᱠᱟᱱᱟ ᱠᱚ? ᱡᱮ ᱩᱱᱠᱩ ᱧᱮᱞ ᱠᱚᱣᱟ ᱵᱚᱱ, ᱚᱠᱚᱭ ᱦᱟᱲᱟᱢ ᱵᱩᱰᱷᱤ ᱮᱱᱟ ᱠᱚ, ᱟᱨ ᱵᱟᱠᱷᱟᱱ ᱠᱚ ᱨᱟᱺᱰᱤ ᱠᱟᱱᱟ ᱠᱚ, ᱟᱨ ᱵᱟᱠᱷᱟᱱ ᱪᱷᱟᱹᱰᱣᱤ ᱠᱟᱛᱮ ᱩᱱᱠᱩ ᱵᱩᱲᱦᱤ ᱵᱚᱭᱚᱥ ᱠᱚ᱾ ᱵᱤᱥᱛᱤ ᱫᱚᱵᱚᱱ ᱢᱮᱛᱟ ᱠᱚ ᱠᱟᱱᱟ, ᱰᱟᱹᱦᱲᱤ ᱠᱚᱫᱚ ᱠᱚ ᱢᱮᱛᱟ ᱠᱚ ᱠᱟᱱᱟ ᱡᱮ ᱚᱠᱚᱭ ᱵᱩᱲᱦᱤ ᱵᱚᱭᱚᱥ ᱠᱚ ᱢᱮᱱᱟᱜ ᱠᱚᱣᱟ᱾ ᱛᱚ ᱟᱵᱚ ᱯᱨᱚᱛᱷᱚᱢ ᱵᱚᱱ ᱩᱭᱦᱟᱹᱨᱟ, ᱯᱨᱚᱠᱨᱤᱛ ᱨᱮ ᱩᱱᱤ ᱢᱟ ᱢᱚᱪᱟ ᱨᱮᱢᱟ ᱢᱟᱭᱟᱢ ᱢᱟ ᱵᱟᱹᱱᱩᱜ ᱛᱟᱭᱟ, ᱵᱟᱝ ᱞᱟᱴᱷᱟ ᱠᱟᱛᱮ ᱪᱮᱫ ᱞᱮᱠᱟ ᱰᱟᱹᱦᱲᱤ ᱵᱚᱱ ᱫᱳᱥᱤᱭᱮ ᱠᱟᱱᱟ? ᱟᱨ ᱩᱱᱤ ᱢᱤᱫ ᱜᱤᱫᱽᱨᱟᱹ ᱠᱷᱚᱱᱟᱜ ᱟᱡ ᱟᱹᱣᱨᱤ ᱵᱩᱲᱦᱤ ᱫᱷᱟᱹᱨᱤᱡ ᱛᱮ ᱪᱮᱫᱟᱜ ᱰᱟᱹᱦᱲᱤ ᱵᱟᱵᱚᱱ ᱫᱳᱥᱤᱭᱮ ᱠᱟᱱᱟ ᱟᱨ ᱵᱩᱲᱦᱤ ᱞᱮᱠᱷᱟᱱ ᱰᱟᱹᱦᱲᱤ ᱵᱚᱱ ᱫᱳᱥᱤᱭᱮ ᱠᱟᱱᱟ ᱪᱮᱫᱟᱜ? ᱛᱚ ᱟᱵᱚ ᱢᱤᱫᱴᱤᱡ ᱮ ᱚᱡᱷᱟᱜ ᱠᱟᱱᱟ, ᱩᱱᱤ ᱫᱚ ᱢᱤᱱᱤᱢᱟᱢ 25-30 ᱠᱷᱚᱱᱟᱜ ᱦᱟᱱᱛᱮ ᱠᱷᱚᱱᱟᱜ ᱜᱮ ᱩᱱᱤ ᱫᱚ ᱪᱤᱱᱦᱟᱹᱜ ᱟᱭ᱾ ᱟᱨ ᱱᱩᱭ ᱨᱩᱢᱩᱜ ᱠᱟᱱᱟᱭ ᱠᱤ ᱚᱡᱷᱟᱭ ᱪᱮᱫᱚᱜ ᱠᱟᱱᱟ ᱠᱤ ᱚᱡᱷᱟᱜ ᱠᱟᱱᱟᱭ, ᱵᱟᱰᱟᱭ ᱠᱟᱱᱟ ᱵᱚᱱ᱾ ᱢᱤᱫᱴᱟᱝ ᱜᱤᱫᱽᱨᱟᱹ ᱮᱱᱮᱡ ᱟᱭ ᱠᱤ ᱥᱮᱨᱮᱧᱟᱭ, ᱜᱤᱫᱽᱨᱟᱹ ᱠᱷᱚᱱᱟᱜ ᱜᱮ ᱪᱤᱱᱦᱟᱹᱜ ᱟᱠᱚ᱾ ᱟᱨ ᱚᱞᱚᱜ ᱟᱠᱚ ᱥᱮ ᱯᱟᱲᱦᱟᱜ ᱟᱠᱚ, ᱚᱠᱟ ᱞᱮᱠᱟᱭ ᱚᱞᱚᱜᱼᱟ, ᱩᱱᱤ ᱜᱤᱫᱽᱨᱟᱹ ᱠᱷᱚᱱᱟᱜ ᱜᱮ ᱵᱮᱥ ᱴᱷᱤᱠᱮᱢ ᱪᱤᱱᱦᱟᱹᱣᱮᱭᱟ ᱡᱮ ᱱᱩᱭ ᱜᱤᱫᱽᱨᱟᱹ ᱫᱚ ᱵᱮᱥ ᱨᱟᱥᱛᱟ ᱛᱮ ᱪᱟᱞᱟᱜᱼᱟ ᱱᱟᱦᱟᱜ᱾ ᱛᱚ ᱚᱱᱠᱟ ᱜᱮ, ᱛᱚ ᱚᱠᱚᱭ ᱰᱟᱹᱦᱲᱤ ᱵᱚᱱ ᱫᱳᱥᱤᱭᱮᱫ ᱠᱚᱣᱟ, ᱩᱱᱠᱩ ᱢᱟᱛᱚ ᱵᱟᱵᱚᱱ ᱪᱤᱱᱦᱟᱹᱣᱮᱫ ᱠᱚᱣᱟ ᱡᱮ ᱢᱤᱫ ᱜᱤᱫᱽᱨᱟᱹ ᱠᱷᱚᱱᱟᱜ ᱦᱩᱭᱮᱱᱟ ᱠᱤ ᱟᱡᱟᱜ ᱵᱚᱭᱚᱥ ᱦᱩᱭ ᱠᱷᱚᱱᱟᱜ ᱡᱮ ᱱᱩᱭ ᱚᱱᱟ ᱰᱟᱹᱦᱲᱤ ᱪᱮᱫᱚᱜ ᱠᱟᱱᱟ ᱢᱮᱱᱛᱮ, ᱩᱱ ᱡᱚᱦᱚᱜ ᱢᱟᱛᱚ ᱵᱟᱵᱚᱱ ᱢᱮᱱ ᱫᱟᱲᱮᱭᱟᱭ ᱠᱟᱱᱟ ᱡᱮ ᱱᱩᱭ ᱰᱟᱹᱦᱲᱤ ᱠᱟᱱᱟᱭ ᱢᱮᱱᱛᱮ᱾ ᱮᱱᱠᱷᱟᱱ ᱩᱱᱤ ᱵᱩᱲᱦᱤ ᱵᱚᱭᱚᱥ ᱞᱮᱠᱷᱟᱱ ᱪᱮᱫᱟᱜ ᱵᱚᱱ ᱢᱮᱛᱟᱭ ᱠᱟᱱᱟ? ᱱᱚᱣᱟ ᱢᱤᱫᱴᱟᱝ ᱟᱹᱰᱤ ᱢᱟᱨᱟᱝ ᱠᱩᱠᱞᱤ᱾ ᱟᱵᱚ ᱵᱚᱱ ᱢᱮᱱᱟ ᱰᱟᱹᱦᱲᱤ ᱢᱮᱱᱟᱜ ᱠᱚᱣᱟ, ᱯᱨᱚᱠᱨᱤᱛᱤ ᱨᱮ ᱰᱟᱹᱦᱲᱤ ᱫᱚᱠᱚ ᱚᱠᱟ ᱞᱮᱠᱟᱱᱟ? ᱧᱮᱞ ᱟᱠᱟᱫ ᱠᱚᱣᱟ ᱚᱠᱚᱭ? ᱢᱮᱱᱟ ᱠᱚ ᱥᱮᱸᱜᱮᱞ ᱠᱚ ᱡᱩᱞᱩᱜᱼᱟ᱾ ᱟᱨ ᱡᱟᱦᱟᱸ ᱥᱮᱸᱜᱮᱞ ᱜᱮ ᱡᱩᱞ ᱦᱚᱪᱚᱱᱟ, ᱚᱱᱟ ᱤᱢᱯᱚᱨᱴᱮᱱᱥ ᱫᱚ ᱵᱟᱝ ᱠᱟᱱᱟ᱾ ᱛᱚ ᱢᱤᱫ ᱦᱚᱲ ᱵᱚᱱ ᱫᱩᱥᱤᱭᱮ ᱠᱟᱱᱟ ᱡᱮ ᱟᱢ ᱫᱚ ᱰᱟᱹᱦᱲᱤ ᱠᱟᱱᱟ ᱢᱮᱱᱛᱮ᱾ ᱛᱚ ᱚᱠᱟ ᱞᱮᱠᱟ ᱨᱮᱢ ᱪᱤᱱᱦᱟᱹᱣᱮ ᱠᱟᱱᱟ ᱰᱟᱹᱦᱲᱤ ᱠᱟᱱᱟ ᱢᱮᱱᱛᱮ? ᱟᱡᱟᱜ ᱢᱟᱱᱮ ᱵᱚᱭᱚᱥ ᱟᱹᱣᱨᱤ ᱦᱩᱭᱩᱜ ᱠᱟᱱᱟ, ᱢᱮᱱᱫᱚ ᱟᱡ ᱛᱤᱱ ᱡᱚᱦᱚᱜ ᱡᱟᱶᱟᱭᱮᱱᱟᱭ ᱠᱤ ᱟᱹᱣᱨᱤ ᱡᱟᱶᱟᱭᱚᱜᱼᱟ, ᱩᱱ ᱡᱚᱦᱚᱜ ᱪᱮᱫᱟᱜ ᱵᱟᱵᱚᱱ ᱢᱮᱱ ᱫᱟᱲᱮᱭᱟᱜ ᱠᱟᱱᱟ? ᱵᱩᱲᱦᱤ ᱞᱮᱠᱷᱟᱱ ᱪᱮᱫᱟᱜ ᱵᱚᱱ ᱢᱮᱛᱟᱭ ᱠᱟᱱᱟ? ᱟᱹᱰᱤ ᱢᱟᱨᱟᱝ ᱠᱩᱠᱞᱤ ᱠᱟᱱᱟ ᱱᱚᱣᱟ᱾ ᱪᱮᱫ ᱞᱮᱠᱟ ᱨᱮᱵᱚᱱ ᱢᱮᱛᱟᱭ ᱠᱟᱱ ᱰᱟᱹᱦᱲᱤ ᱠᱟᱱᱟ ᱢᱮᱱᱛᱮ? ᱱᱚᱣᱟ ᱡᱷᱚᱛᱚ ᱦᱚᱲ ᱢᱤᱫᱴᱮᱡ ᱠᱚᱥᱪᱮᱱ ᱨᱮ ᱫᱚᱦᱚᱭ ᱢᱮ᱾ ᱛᱟᱨᱯᱚᱨᱮ ᱢᱮᱱ ᱠᱟᱛᱷᱟ ᱦᱩᱭᱱᱟ, ᱟᱹᱛᱩ ᱴᱚᱞᱟ ᱨᱮ ᱢᱮᱱᱟᱜ ᱠᱚ ᱰᱟᱹᱦᱲᱤ ᱠᱚ ᱞᱟᱹᱭᱟ ᱠᱚ, ᱤᱧ ᱦᱚᱸᱠᱚ ᱞᱟᱹᱭ ᱟᱠᱚ ᱛᱤᱧᱟᱹ, ᱢᱮᱱᱟᱜ ᱠᱚᱜᱮᱭᱟ᱾ ᱢᱮᱱᱠᱷᱟᱱ ᱰᱟᱹᱦᱲᱤ ᱛᱤᱥᱚᱜ ᱮ ᱦᱟᱨᱟᱜᱼᱟ? ᱰᱟᱹᱦᱲᱤ ᱚᱠᱟ ᱞᱮᱠᱟᱨᱮ ᱪᱮᱫᱚᱜ ᱠᱟᱱᱟ? ᱰᱟᱹᱦᱲᱤ ᱫᱚ ᱦᱚᱲ ᱫᱚ ᱵᱟᱠᱚ ᱪᱮᱫ ᱟᱠᱟᱱᱟ, ᱥᱮ ᱦᱚᱲ ᱫᱚ ᱵᱟᱭ ᱡᱚᱢᱮᱫ ᱠᱚᱣᱟ᱾ ᱩᱱᱤ ᱫᱚ ᱟᱞᱚᱵᱚᱱ ᱢᱮᱛᱟᱭ ᱢᱟ ᱡᱮ ᱩᱱᱤ ᱫᱚ ᱰᱟᱹᱦᱲᱤ ᱠᱟᱱᱟᱭ ᱢᱮᱱᱛᱮ᱾ ᱰᱟᱹᱦᱲᱤ ᱫᱚ ᱫᱟᱞ ᱜᱚᱡᱮᱭᱟ, ᱢᱟᱜ ᱜᱚᱡᱮᱭᱟᱵᱚᱱ, ᱪᱤᱠᱟᱹᱭᱮᱭᱟᱵᱚᱱ, ᱰᱟᱸᱰᱚᱢ ᱠᱚᱣᱟ ᱵᱚᱱ᱾ ᱡᱮ ᱫᱤᱠᱩ ᱛᱮ ᱢᱮᱱᱟ ᱠᱚ ᱡᱮ 33 ᱠᱳᱴᱤ ᱫᱮᱵᱚ ᱫᱮᱵᱚᱛᱟ ᱢᱮᱱᱟᱜ ᱠᱚᱣᱟ, ᱚᱱᱠᱟᱜᱮ ᱟᱡ ᱦᱚᱸ ᱚᱠᱚᱭ ᱵᱚᱸᱜᱟ ᱪᱚ ᱢᱤᱫᱴᱟᱝ ᱥᱮᱵᱟ ᱟᱠᱟᱱᱟᱭ᱾ ᱢᱮᱛᱟᱭᱟᱵᱚᱱ ᱩᱱᱤ ᱫᱚ ᱯᱨᱚᱠᱨᱤᱛ ᱨᱮ ᱡᱩᱫᱤ ᱱᱟᱦᱟᱜ ᱩᱱᱤ ᱜᱮ ᱵᱚᱱ ᱵᱩᱡᱷᱟᱹᱣᱮ ᱠᱟᱱᱟ, ᱨᱚᱲ ᱠᱚᱨᱮ ᱵᱩᱡᱷᱟᱹᱜᱼᱟᱭ ᱥᱮ, ᱵᱟᱠᱚ ᱢᱮᱱᱟ ᱠᱚ ᱪᱚᱨᱚ ᱢᱚᱦᱚᱴᱟ, ᱟᱨ ᱵᱟᱝ ᱠᱤᱪᱷᱤᱢ ᱪᱮᱫ ᱠᱟᱜ ᱠᱷᱟᱱ ᱫᱚ ᱚᱫᱷᱤᱠ ᱠᱟᱹᱴᱤᱡ ᱞᱟᱹᱭ ᱵᱟᱲᱟ ᱧᱚᱜᱚᱜᱼᱟ, ᱫᱟᱫᱟᱜᱤᱨᱤᱢ ᱫᱮᱠᱷᱟᱣ ᱧᱚᱜᱚᱜᱼᱟ, ᱴᱷᱤᱠ ᱚᱱᱠᱟ ᱦᱚᱸ ᱩᱱᱤ ᱡᱩᱫᱤ ᱯᱨᱚᱠᱨᱤᱛᱤ ᱨᱮ ᱩᱱᱤ ᱵᱚᱸᱜᱟᱭ ᱥᱮᱵᱟ ᱠᱟᱱᱟ, ᱢᱟᱭᱟᱢ ᱡᱚᱢ ᱵᱚᱸᱜᱟ, ᱛᱚ ᱵᱟᱰᱟᱭ ᱠᱟᱱᱟ ᱵᱚᱱ, ᱮᱱᱠᱷᱟᱱ ᱫᱚ ᱩᱱᱤ ᱵᱚᱱ ᱢᱮᱛᱟᱭ ᱢᱟ, ᱟᱢ ᱱᱩᱭ ᱵᱚᱸᱜᱟ ᱥᱮᱵᱟ ᱵᱟᱹᱜᱤ ᱢᱮ, ᱱᱩᱭ ᱵᱚᱸᱜᱟ ᱠᱷᱟᱨᱟᱯᱮᱫ ᱠᱚᱣᱟᱭ ᱦᱚᱲ᱾ ᱡᱮ ᱱᱚᱣᱟ ᱢᱮᱱᱛᱮ ᱵᱟᱵᱚᱱ ᱢᱮᱛᱟᱭᱟ ᱡᱮ ᱟᱢ ᱫᱚ ᱰᱟᱹᱦᱲᱤ ᱠᱟᱱᱟᱢ, ᱦᱚᱲᱮᱢ ᱡᱚᱢᱮᱫ ᱠᱚᱣᱟ ᱢᱮᱱᱛᱮ᱾ ᱯᱨᱚᱠᱨᱤᱛᱤ ᱨᱮᱫᱚ ᱩᱱᱠᱩ ᱫᱚ ᱢᱤᱫᱴᱤᱡ ᱵᱚᱸᱜᱟ ᱠᱚ ᱥᱮᱵᱟ ᱟᱠᱟᱣᱱᱟ ᱠᱚ᱾ ᱩᱱᱤ ᱵᱚᱸᱜᱟ ᱤᱫᱤ ᱠᱟᱛᱮ ᱜᱮ ᱟᱡ, ᱵᱟᱠᱚ ᱢᱮᱱᱟ ᱠᱚ, ᱡᱤᱵᱚᱱ ᱞᱟᱭᱤᱯᱷ ᱨᱮ ᱴᱟᱴᱠᱟ ᱵᱷᱤᱞᱠᱤ ᱢᱮᱱᱟᱜ ᱜᱮᱭᱟ, ᱚᱱᱠᱟ ᱜᱮ ᱩᱱᱤ ᱢᱤᱫᱴᱤᱡ ᱵᱚᱸᱜᱟ ᱥᱮᱵᱟ ᱟᱠᱟᱱᱟ, ᱩᱱᱤ ᱤᱫᱤ ᱠᱟᱛᱮ ᱜᱮ ᱩᱱᱤ ᱫᱚᱭ ᱠᱷᱮᱲᱚ ᱠᱟᱱᱟ᱾ ᱛᱟᱯᱚᱨᱮ ᱟᱵᱚ ᱥᱟᱱᱛᱟᱲ ᱥᱟᱶᱛᱟ ᱨᱮ ᱚᱛᱤ ᱱᱟᱦᱟᱪᱟᱨ ᱦᱚᱲ ᱠᱚ ᱜᱮᱠᱚ ᱫᱩᱥᱤᱭᱮᱫ ᱠᱚᱣᱟ ᱰᱟᱹᱦᱱᱤ ᱠᱚᱫᱚ᱾ ᱢᱟᱱᱮ ᱢᱩᱨᱩᱠ ᱥᱛᱷᱟᱱ ᱨᱮ ᱥᱮᱴᱮᱨ ᱞᱮᱱᱠᱷᱟᱱ ᱜᱮ ᱰᱟᱹᱦᱱᱤ ᱫᱚᱠᱚ ᱧᱟᱢ ᱠᱚᱣᱟ᱾ ᱟᱨ ᱵᱟᱝᱠᱷᱟᱱ ᱚᱠᱚᱭ ᱢᱟᱱᱮ ᱚᱞ ᱟᱠᱟᱱᱟᱭ, ᱯᱟᱲᱦᱟᱣ ᱟᱠᱟᱱᱟᱭ, ᱪᱟᱹᱠᱨᱤ ᱠᱟᱭ, ᱥᱮᱬᱟ ᱥᱮᱬᱟ ᱥᱛᱷᱟᱱ ᱨᱮ ᱪᱟᱞᱟᱣ ᱟᱠᱟᱱᱟᱭ, ᱟᱨ ᱵᱟᱝ ᱵᱟᱡᱟᱨ ᱥᱟᱦᱟᱨ ᱠᱚᱨᱮ ᱢᱮᱱᱟᱜ ᱠᱚᱣᱟ, ᱩᱱᱠᱩ ᱢᱟᱛᱚ ᱰᱟᱹᱦᱱᱤ ᱵᱟᱠᱚ ᱧᱟᱢᱮᱫ ᱠᱚᱣᱟ᱾ ᱠᱚ ᱪᱟᱹᱠᱨᱤ ᱟᱠᱟᱫ ᱠᱚ, ᱵᱟᱡᱟᱨ ᱥᱟᱦᱟᱨ ᱠᱚᱨᱮ ᱢᱮᱱᱟᱜ ᱠᱚᱣᱟ, ᱢᱟᱨᱟᱝ ᱢᱟᱨᱟᱝ ᱠᱚ ᱪᱟᱹᱠᱨᱤ ᱟᱠᱟᱫ, ᱩᱱᱠᱩ ᱢᱟᱛᱚ ᱰᱟᱹᱦᱱᱤ ᱢᱟ ᱵᱟᱠᱚ ᱧᱮᱞ ᱧᱟᱢᱮᱫ ᱠᱚᱣᱟ, ᱥᱮ ᱟᱠᱚ ᱵᱟᱠᱚ ᱞᱟᱹᱭᱮᱫ ᱟᱠᱚ ᱰᱟᱹᱦᱱᱤ ᱢᱮᱱᱟᱜ ᱠᱚᱣᱟ ᱢᱮᱱᱛᱮ᱾ ᱢᱮᱱᱠᱷᱟᱱ ᱟᱹᱛᱩ ᱫᱤᱥᱚᱢ ᱱᱚᱣᱟ ᱡᱤᱱᱤᱥ ᱪᱮᱫᱟᱜ ᱦᱩᱭᱩᱜ ᱠᱟᱱᱟ? ᱱᱚᱣᱟ ᱟᱯᱮ ᱴᱷᱮᱱ ᱠᱩᱠᱞᱤ ᱛᱟᱦᱮᱸᱭᱮᱱᱟ᱾ ᱱᱤᱛᱚᱜ ᱫᱚᱵᱚᱱ ᱜᱟᱞᱢᱟᱨᱟᱣᱟ ᱰᱟᱹᱦᱱᱤ ᱢᱮᱱᱟᱜ ᱠᱚᱣᱟ ᱥᱮ ᱵᱟᱹᱪᱩᱜ ᱠᱚᱣᱟ᱾ ᱱᱤᱛᱚᱜ ᱫᱚᱧ ᱞᱟᱹᱭᱟ ᱰᱟᱹᱦᱱᱤ ᱢᱮᱱᱟᱜ ᱠᱚᱣᱟ᱾ ᱪᱮᱫ ᱞᱮᱠᱟᱨᱮ? ᱡᱩᱫᱤ ᱰᱟᱹᱦᱱᱤ ᱵᱟᱹᱱᱩᱜ ᱠᱚ ᱠᱷᱟᱱ, ᱟᱵᱚ ᱥᱟᱶᱛᱟ ᱨᱮᱱ ᱦᱚᱲ, ᱥᱟᱱᱛᱟᱲ ᱡᱟᱹᱛᱤ ᱦᱩᱭᱮᱱ, ᱟᱹᱫᱤᱵᱟᱹᱥᱤ ᱦᱩᱭᱮᱱ, ᱚᱫᱷᱤᱠᱚᱨᱚ ᱦᱚᱲ ᱱᱤᱛᱚᱜᱟᱜ ᱴᱟᱭᱤᱢ ᱨᱮ ᱦᱚᱸ, ᱮᱱᱟᱝᱟᱜ ᱴᱟᱭᱤᱢ ᱠᱷᱚᱱᱟᱜ ᱱᱤᱛᱚᱜᱟᱜ ᱴᱟᱭᱤᱢ ᱫᱷᱟᱹᱨᱤᱡ ᱛᱮᱦᱚᱸ ᱟᱵᱚ ᱥᱟᱱᱛᱟᱲ ᱥᱟᱶᱛᱟ ᱨᱮᱱ ᱦᱚᱲ ᱚᱠᱚᱭ ᱠᱷᱨᱤᱥᱴᱟᱱ ᱛᱮ ᱪᱟᱞᱟᱣ ᱠᱟᱱᱟ, ᱚᱠᱚᱭ ᱦᱤᱱᱫᱩ ᱵᱚᱸᱜᱟ ᱛᱮᱠᱚ ᱥᱮᱵᱟᱭᱮᱫ ᱠᱚᱣᱟ, ᱚᱠᱚᱭ ᱪᱤᱞᱤ ᱵᱚᱸᱜᱟ ᱠᱚ ᱥᱮᱵᱟᱭᱮᱫ ᱠᱚᱣᱟ, ᱢᱟᱱᱮ ᱯᱨᱟᱭ ᱡᱷᱚᱛᱚ ᱦᱚᱲ, ᱢᱟᱱᱮ ᱡᱷᱚᱛᱚ ᱟᱹᱛᱩ ᱜᱮ ᱫᱟᱬᱟᱱ ᱯᱮ, ᱟᱨ ᱵᱟᱝ ᱡᱷᱚᱛᱚ ᱫᱤᱥᱚᱢ ᱜᱮ ᱫᱟᱬᱟᱱ ᱯᱮ, ᱟᱨ ᱠᱩᱞᱤ ᱠᱚᱯᱮ ᱡᱮ ᱚᱠᱚᱭ ᱠᱚ ᱠᱷᱨᱤᱥᱴᱟᱱ ᱟᱠᱟᱱᱟ ᱠᱚ, ᱡᱮ ᱟᱯᱮ ᱪᱮᱫᱟᱜ ᱯᱮ ᱠᱷᱨᱤᱥᱴᱟᱱ ᱮᱱᱟ? ᱟᱨ ᱟᱯᱮ ᱪᱮᱫᱟᱜ ᱱᱚᱣᱟ ᱦᱤᱱᱫᱩ ᱨᱮᱱ ᱵᱚᱸᱜᱟ, ᱢᱟᱱᱮ ᱵᱚᱸᱜᱟ ᱵᱩᱨᱩ ᱠᱚ ᱯᱷᱳᱴᱳ ᱠᱚ ᱫᱤᱱ ᱦᱤᱞᱳᱜ ᱫᱷᱩᱬᱟᱹ ᱫᱷᱩᱯ ᱯᱮ ᱮᱢᱟᱜ ᱠᱟᱱᱟ? ᱪᱮᱫᱟᱜ ᱱᱩᱠᱩ ᱠᱚᱯᱮ ᱥᱮᱵᱟᱭᱮᱫ ᱠᱚᱣᱟ? ᱟᱹᱰᱤᱜᱟᱱ ᱦᱚᱲ ᱱᱚᱣᱟ ᱰᱟᱹᱦᱲᱤ ᱵᱚᱛᱚᱨ ᱛᱮᱜᱮ ᱢᱟᱱᱮ ᱟᱹᱛᱩ ᱫᱤᱥᱚᱢ ᱦᱚᱸᱠᱚ ᱵᱟᱹᱜᱤ ᱦᱚᱴᱚ ᱟᱠᱟᱫᱟ᱾ ᱛᱟᱨᱯᱚᱨᱮ ᱮᱴᱟᱜ ᱫᱷᱚᱨᱚᱢ ᱦᱚᱸᱠᱚ ᱦᱟᱛᱟᱣ ᱟᱠᱟᱫᱼᱟ᱾ ᱟᱨ ᱟᱞᱮ ᱟᱹᱛᱩ ᱨᱮᱭᱟᱜ ᱠᱟᱛᱷᱟ, ᱢᱟᱱᱮ ᱢᱤᱱᱤᱢᱟᱢ 50 ᱜᱷᱚᱨ ᱚᱲᱟᱜ ᱠᱷᱚᱱᱟᱜ ᱢᱤᱱᱤᱢᱟᱢ 30 ᱜᱟᱱ ᱚᱲᱟᱜ ᱫᱚ ᱴᱳᱴᱟᱞᱤ ᱜᱮ ᱚᱠᱚᱭ ᱫᱚ ᱦᱤᱱᱫᱩ ᱵᱚᱸᱜᱟ ᱫᱮᱵᱟ ᱥᱮᱵᱟᱭᱮᱫ ᱠᱚᱣᱟᱭ ᱫᱤᱱ ᱦᱤᱞᱳᱜ ᱜᱮ ᱫᱷᱩᱣᱟᱹ ᱫᱷᱩᱯ ᱠᱟᱛᱮ, ᱩᱱᱤ ᱚᱱᱟ ᱫᱷᱚᱨᱚᱢ ᱛᱮ ᱤᱫᱤ ᱠᱟᱱᱟ᱾ ᱟᱨ ᱚᱠᱚᱭ ᱮᱴᱟᱜ ᱫᱷᱚᱨᱚᱢ ᱠᱚᱛᱮ ᱠᱚ ᱪᱟᱞᱟᱣ ᱠᱟᱱᱟ᱾ ᱱᱚᱝᱠᱟ ᱢᱟᱱᱮ ᱚᱠᱚᱭ ᱫᱷᱚᱨᱚᱢ ᱛᱮ ᱵᱟᱭ ᱪᱟᱞᱟᱣ ᱠᱟᱱᱟ, ᱩᱱᱠᱩ ᱫᱚ ᱦᱩᱭᱱᱟ ᱴᱳᱴᱟᱞᱤ ᱪᱩᱪᱷᱟᱹ ᱢᱩᱨᱠᱷᱚ ᱢᱮᱱᱟᱜ ᱠᱚᱣᱟ᱾ ᱟᱨ ᱦᱟᱺᱰᱤ ᱯᱟᱹᱣᱨᱟᱹ ᱪᱮᱛᱟᱱ ᱨᱮ ᱢᱟᱛᱟᱞ ᱢᱮᱱᱟᱜ ᱠᱚᱣᱟ, ᱩᱱᱠᱩ ᱫᱚ ᱚᱱᱠᱟ ᱜᱮ ᱢᱮᱱᱟᱜ ᱠᱚᱣᱟ᱾ ᱥᱟᱱᱛᱟᱲ ᱵᱚᱸᱜᱟ ᱵᱩᱨᱩ ᱠᱚ ᱥᱮᱵᱟᱭᱮᱫ ᱠᱚᱣᱟ ᱠᱚ, ᱤᱱᱠᱩ ᱫᱚ ᱤᱱᱟᱹ ᱛᱮᱠᱚ ᱵᱮᱥᱚᱜ ᱠᱟᱱᱟ ᱠᱚ, ᱤᱱᱟᱹ ᱛᱮᱜᱮ ᱨᱟᱱ ᱢᱩᱨᱜᱟᱹᱱᱚᱜ ᱠᱟᱱᱟ ᱠᱚ᱾ ᱩᱱᱠᱩ ᱫᱷᱚᱨᱚᱢ ᱯᱚᱨᱚᱢ ᱵᱟᱹᱱᱩᱜᱼᱟ᱾ ᱟᱨ ᱚᱠᱚᱭ ᱠᱟᱹᱴᱤᱡ ᱛᱟᱞᱟᱝ ᱥᱤᱠᱠᱷᱤᱛ ᱧᱚᱜ ᱮᱱᱟᱭ, ᱥᱤᱠᱠᱷᱤᱛ ᱧᱚᱜ ᱮᱱᱟᱭ, ᱢᱟᱱᱮ ᱫᱚ ᱪᱮᱛᱟᱱ ᱩᱛᱟᱹᱨ ᱦᱚᱸ ᱵᱟᱝᱟ, ᱞᱟᱛᱟᱨ ᱩᱛᱟᱹᱨ ᱦᱚᱸ ᱵᱟᱝᱟ, ᱚᱱᱟ ᱢᱤᱰᱤᱭᱟᱢ ᱨᱮ ᱡᱮ ᱠᱤᱪᱷᱤ ᱥᱟᱱᱟᱭᱮᱫ ᱠᱚᱣᱟ, ᱤᱧ ᱫᱚ ᱰᱮᱵᱷᱞᱚᱯᱚᱜ ᱟᱹᱧ, ᱦᱚᱲ ᱧᱮᱞᱛᱮ ᱵᱚᱫᱚᱞᱚᱜ ᱥᱟᱱᱟᱭᱮᱫ ᱠᱚᱣᱟ, ᱩᱱᱠᱩ ᱡᱚᱛᱚ ᱦᱚᱲ ᱠᱤᱪᱷᱤ ᱨᱟᱠᱟᱵ ᱥᱟᱱᱟᱭᱮᱫ ᱠᱚᱣᱟ, ᱩᱱᱠᱩ ᱢᱟᱱᱮ ᱚᱱᱟ ᱰᱟᱹᱦᱲᱤ ᱵᱚᱛᱚᱨ ᱛᱮᱜᱮ ᱩᱱᱠᱩ ᱠᱤᱪᱷᱤ ᱫᱷᱚᱨᱚᱢ ᱠᱚ ᱟᱹᱜᱩ ᱠᱟᱣᱱᱟ ᱠᱚ, ᱟᱨ ᱠᱤᱪᱷᱤ ᱵᱤᱯᱚᱫ ᱨᱮ ᱧᱩᱨ ᱠᱷᱟᱹᱛᱤᱨ ᱛᱮᱜᱮ ᱩᱱᱠᱩ ᱫᱷᱚᱨᱚᱢ ᱠᱚ ᱟᱹᱜᱩ ᱠᱟᱛᱮ ᱠᱚ ᱥᱮᱵᱟᱭᱮᱫᱼᱟ ᱠᱚ᱾ ᱩᱱᱠᱩ ᱫᱤᱱ ᱦᱤᱞᱳᱜ ᱢᱟᱱᱮ ᱡᱚᱛᱚ ᱦᱚᱲ ᱜᱮ, ᱡᱮᱛᱮ ᱠᱤ ᱟᱵᱚ ᱢᱤᱰᱤᱭᱟ ᱵᱟᱞᱟ ᱠᱚ ᱢᱮᱱᱟᱜ ᱠᱚᱣᱟ, ᱯᱨᱟᱭ ᱡᱷᱚᱛᱚ ᱟᱹᱛᱩ ᱜᱮ ᱫᱟᱬᱟ ᱦᱩᱭᱩᱜ ᱢᱟ, ᱧᱮᱞ ᱢᱮ ᱡᱷᱚᱛᱚ ᱦᱚᱲ ᱚᱲᱟᱜ ᱨᱮᱱ ᱜᱮ ᱯᱨᱟᱭ ᱫᱤᱠᱩ ᱨᱮᱱ ᱵᱚᱸᱜᱟ ᱵᱩᱨᱩ ᱠᱚ ᱥᱮᱵᱟᱭᱮᱫ ᱠᱚᱣᱟ ᱟᱨ ᱵᱟᱝᱠᱷᱟᱱ ᱥᱤᱫᱷᱟᱹ ᱠᱷᱨᱤᱥᱴᱟᱱ ᱠᱟᱱᱟ ᱠᱚ᱾ ᱛᱚ ᱩᱱᱠᱩ ᱦᱚᱲ ᱠᱚᱵᱚᱱ ᱠᱩᱞᱤ ᱠᱚᱣᱟ, ᱯᱨᱚᱠᱨᱤᱛᱚ ᱰᱟᱹᱦᱲᱤ ᱢᱮᱱᱟᱜ ᱠᱚᱣᱟ ᱥᱮ ᱵᱟᱝ, ᱪᱮᱫ ᱤᱫᱤ ᱠᱟᱛᱮ ᱠᱚ ᱱᱩᱠᱩ ᱫᱷᱚᱨᱚᱢ ᱢᱮᱱᱟᱜ ᱠᱚᱣᱟ? ᱮᱱᱠᱷᱟᱱ ᱟᱹᱞᱤᱧ ᱯᱨᱟᱭ ᱞᱤᱧ ᱱᱤᱱᱟᱹᱜ ᱜᱮ ᱮᱱᱥᱟᱨ ᱠᱚ ᱧᱟᱢᱟ ᱠᱚ, ᱰᱟᱹᱦᱲᱤ ᱢᱮᱱᱟᱜ ᱠᱚᱣᱟ ᱢᱮᱱᱛᱮ᱾ ᱟᱵᱚᱨᱮᱱ ᱦᱚᱲ ᱠᱚ ᱱᱤᱛᱚᱜ ᱢᱟᱱᱮ ᱡᱷᱚᱛᱚᱣᱟᱜ ᱚᱞ ᱯᱟᱲᱦᱟᱣ ᱥᱮᱬᱟ ᱯᱚᱨᱮ ᱵᱤ ᱰᱟᱹᱦᱲᱤ ᱯᱟᱹᱪᱷᱞᱟᱹ ᱨᱮ ᱢᱮᱱᱟᱜ ᱠᱚᱣᱟ᱾ ᱟᱨ ᱚᱱᱟ ᱥᱟᱞᱟᱜ ᱛᱮ ᱩᱱᱠᱩ ᱡᱷᱚᱛᱚ ᱜᱮ ᱮᱴᱟᱜ ᱫᱷᱚᱨᱚᱢ ᱨᱮᱱ ᱵᱚᱸᱜᱟ ᱥᱮᱵᱟ ᱛᱮᱠᱚ ᱞᱟᱸᱜᱟ ᱪᱟᱵᱟ ᱟᱠᱟᱱᱟ᱾ ᱟᱵᱚᱨᱮᱱ ᱵᱚᱸᱜᱟ ᱵᱩᱨᱩ ᱥᱮᱵᱟ ᱫᱚ ᱴᱳᱴᱟᱞᱤ ᱜᱮ ᱵᱟᱹᱱᱩᱜ ᱟᱠᱟᱫ ᱠᱚᱣᱟ᱾ ᱯᱨᱚᱛᱷᱚᱢ ᱞᱮᱠᱟ ᱛᱮᱫᱚ ᱤᱧᱤᱧ ᱢᱮᱱᱟ ᱡᱮ ᱟᱞᱮ ᱟᱹᱛᱩ ᱨᱮᱜᱮ ᱢᱟᱱᱮ ᱡᱟᱦᱟᱱᱟᱜ ᱵᱚᱸᱜᱟ ᱵᱩᱨᱩᱜᱼᱟ, ᱟᱹᱛᱩ ᱫᱤᱥᱚᱢ ᱵᱟ ᱡᱟᱦᱮᱨ ᱜᱟᱲ ᱤᱫᱤ ᱠᱟᱛᱮ ᱥᱮᱛᱟᱜ ᱨᱮ ᱯᱟᱪᱷᱮ ᱵᱟᱭ ᱪᱟᱞᱟᱜᱼᱟ ᱛᱩᱯᱩ ᱯᱷᱟᱨᱪᱟ ᱠᱟᱛᱮ, ᱠᱤ ᱚᱸᱰᱮ ᱫᱩᱲᱩᱵ ᱴᱷᱤᱠ ᱠᱟᱛᱮ ᱟᱸᱡᱚᱢ ᱵᱚᱸᱜᱟ ᱵᱩᱨᱩ ᱪᱮᱫ ᱞᱮᱠᱟ ᱦᱩᱭᱩᱜ ᱠᱟᱱᱟ, ᱱᱟᱯᱟᱭ ᱦᱩᱭᱩᱜ ᱠᱟᱱᱟ ᱥᱮ ᱵᱟᱹᱲᱤᱡ ᱦᱩᱭᱩᱜ ᱠᱟᱱᱟ᱾ ᱢᱮᱱᱠᱷᱟᱱ ᱟᱠᱚ ᱚᱠᱟ ᱫᱷᱚᱨᱚᱢ ᱠᱚ ᱤᱫᱤ ᱟᱠᱟᱫᱼᱟ ᱥᱮ, ᱟᱹᱣᱨᱤ ᱟᱸᱜᱟᱜ ᱠᱷᱚᱱᱟᱜ ᱜᱮ ᱵᱟᱥ ᱫᱷᱩᱬᱟᱹ ᱫᱷᱩᱯ ᱞᱟᱜᱟᱣ ᱠᱮᱜᱼᱟ ᱠᱚ, ᱵᱟᱥ ᱮᱸᱰᱮᱱᱟᱜ ᱜᱮ᱾ ᱢᱟᱱᱮ ᱟᱠᱚ ᱱᱤᱡᱮᱨ ᱨᱮᱱ ᱚᱲᱟᱜ ᱨᱮᱱ ᱵᱚᱸᱜᱟ ᱠᱚ ᱚᱱᱠᱟ ᱠᱚ ᱥᱮᱵᱟᱭᱮᱫ ᱠᱚᱣᱟ ᱥᱮ ᱵᱟᱝ, ᱠᱤᱱᱛᱩ ᱮᱴᱟᱜ ᱪᱷᱟᱹᱛᱤᱠ ᱵᱚᱸᱜᱟ ᱠᱚᱠᱚ ᱫᱷᱚᱨᱚᱢ ᱠᱚᱠᱚ ᱟᱹᱜᱩ ᱠᱟᱱᱟ ᱠᱚ᱾ ᱥᱮᱛᱟᱜ ᱠᱚ ᱵᱮᱨᱮᱫ ᱟᱠᱚ, ᱚᱱᱟ ᱢᱟᱲᱟᱝ ᱠᱚ ᱠᱟᱹᱢᱤᱭᱟᱠᱚ, ᱛᱟᱨᱯᱚᱨ ᱡᱟᱦᱟᱱᱟᱜ ᱦᱩᱭᱩᱜᱼᱟ᱾ ᱟᱨ ᱢᱟ ᱛᱚᱵᱮ ᱠᱷᱟᱱ ᱱᱚᱣᱟ ᱠᱟᱹᱴᱤᱡ ᱢᱟᱪᱷᱟ ᱵᱷᱤᱰᱤᱭᱳ ᱛᱟᱦᱮᱸ ᱠᱟᱱᱟ᱾ ᱱᱚᱣᱟ ᱵᱷᱤᱰᱤᱭᱳ ᱫᱟᱨᱟᱭ ᱛᱮ ᱚᱠᱟ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱯᱮ, ᱞᱟᱭᱤᱠ ᱯᱮ, ᱥᱮᱭᱟᱨ ᱯᱮ᱾ ᱟᱨ ᱢᱤᱫᱴᱟᱝ ᱪᱷᱩᱴᱤᱭᱟᱹ ᱨᱤᱠᱩᱭᱮᱥᱴ ᱛᱟᱦᱮᱸ ᱠᱟᱱᱟ ᱟᱯᱮ ᱠᱚᱴᱷᱮᱱ, ᱱᱚᱣᱟ ᱵᱷᱤᱰᱤᱭᱳ ᱧᱮᱞ ᱯᱩᱨᱟᱹᱣ ᱯᱚᱨᱮ ᱟᱹᱞᱤᱧᱟᱜ ᱪᱮᱱᱮᱞ ᱵᱟᱹᱲᱛᱤ ᱠᱷᱚᱱ ᱵᱟᱹᱲᱛᱤ ᱥᱟᱵᱥᱠᱨᱟᱭᱤᱵ ᱠᱟᱜ ᱯᱮ, ᱪᱮᱫᱟᱜ ᱥᱮ ᱣᱟᱪ ᱴᱟᱭᱤᱢ ᱠᱚ ᱠᱚᱢᱯᱞᱤᱴ ᱤᱫᱤᱜ ᱠᱟᱱᱟ, ᱠᱚᱢᱯᱞᱤᱴ ᱮᱱᱟ, ᱠᱤᱱᱛᱩ ᱥᱟᱵᱥᱠᱨᱟᱭᱵᱟᱨ ᱵᱟᱠᱚ ᱦᱩᱭᱩᱜ ᱠᱟᱱᱟ᱾ ᱟᱯᱮ ᱠᱚ ᱫᱟᱭᱟ ᱫᱩᱞᱟᱹᱲ ᱤᱫᱤ ᱠᱟᱛᱮ ᱜᱮ ᱟᱹᱞᱤᱧᱟᱜ ᱪᱮᱱᱮᱞ ᱦᱚᱸ ᱡᱮᱢᱛᱤ 1000 ᱥᱟᱵᱥᱠᱨᱟᱭᱤᱵ ᱠᱚ ᱥᱮᱴᱮᱨᱚᱜ ᱢᱟᱠᱚ ᱟᱨ ᱢᱚᱱᱤᱴᱟᱭᱤᱡᱽ ᱠᱚᱜ ᱛᱟᱹᱞᱤᱧ ᱢᱟ, ᱤᱱᱟᱹᱜ ᱜᱮ ᱱᱮᱦᱚᱨ᱾ ᱥᱟᱱᱛᱟᱲ ᱦᱚᱯᱚᱱ ᱤᱫᱤ ᱠᱟᱛᱮ ᱟᱹᱰᱤ ᱞᱮᱠᱟᱱ ᱤᱱᱟᱹᱜ ᱜᱮᱞᱤᱧ ᱥᱟᱦᱟᱡᱽᱡᱚ ᱠᱟᱹᱞᱤᱧ ᱯᱮ᱾ ᱢᱟ ᱛᱚᱵᱮ ᱠᱷᱟᱱ ᱡᱚᱛᱚ ᱦᱚᱲ ᱠᱚᱜᱮ ᱜᱚᱰ ᱡᱚᱦᱟᱨ᱾